ᱦᱚᱸᱜᱼᱚᱭ ᱧᱮᱞ ᱫᱟᱲᱮᱭᱟᱜ ᱠᱟᱱᱟ ᱯᱮ, ᱦᱚᱸᱜᱼᱚᱭ ᱱᱚᱣᱟ ᱫᱚ ᱦᱟᱹᱛᱤ ᱠᱚ ᱵᱚᱞᱚᱱᱟ ᱦᱚᱸᱜᱼᱚ ᱱᱚᱝᱠᱟ᱾ ᱟᱨ ᱦᱚᱸᱜᱼᱚ ᱱᱚᱝᱠᱟ ᱛᱮ ᱦᱟᱹᱛᱤ, ᱟᱨ ᱱᱚᱣᱟ ᱠᱷᱮᱛ ᱨᱮ ᱟᱭᱢᱟ ᱜᱮ ᱦᱟᱹᱛᱤ ᱯᱟᱸᱡᱟ ᱧᱮᱞᱚᱜ ᱠᱟᱱᱟ ᱦᱚᱸᱜᱼᱚ ᱱᱚᱝᱠᱟ᱾ ᱟᱨ ᱱᱚᱝᱠᱟ ᱞᱮᱠᱟᱛᱮ ᱵᱩᱡᱷᱟᱹᱜ ᱠᱟᱱᱟ ᱦᱟᱹᱛᱤ, ᱢᱮᱛᱟᱜ ᱢᱮ, 7-8ᱴᱤ ᱜᱟᱱ ᱦᱟᱹᱛᱤ ᱯᱟᱥᱮᱡ ᱱᱚᱰᱮ ᱠᱚ ᱵᱚᱞᱚ ᱞᱮᱱᱟ, ᱪᱮᱫᱟᱜ ᱡᱮ ᱯᱟᱸᱡᱟ ᱞᱮᱠᱟᱛᱮ ᱤᱧᱤᱧ ᱢᱮᱱᱮᱫ ᱠᱟᱱᱟ ᱦᱚᱸᱜᱼᱚ ᱱᱚᱝᱠᱟ᱾ ᱧᱮᱞ ᱫᱟᱲᱮᱭᱟᱜ ᱠᱟᱱᱟ ᱯᱮ ᱦᱚᱸᱜᱼᱚᱭ, ᱦᱚᱸᱜᱼᱚᱭ ᱯᱟᱸᱡᱟ, ᱦᱟᱹᱛᱤ ᱯᱟᱸᱡᱟ᱾ ᱟᱨ ᱱᱚᱝᱠᱟ ᱛᱮᱜᱮ ᱠᱚ ᱛᱟᱵ ᱮᱱᱟ, ᱦᱚᱸᱜᱼᱚ ᱱᱚᱝᱠᱟ ᱛᱮ, ᱦᱚᱸᱜᱼᱚᱭ, ᱦᱚᱸᱜᱼᱚ ᱱᱚᱝᱠᱟ ᱛᱮ᱾ ᱟᱨ ᱦᱚᱸᱜᱼᱚ ᱱᱚᱸᱰᱮ ᱦᱚᱸ ᱟᱹᱰᱤ ᱞᱟᱹᱴᱩ ᱞᱟᱹᱴᱩ ᱠᱚ ᱯᱟᱸᱡᱟᱣ ᱠᱟᱫᱟ, ᱦᱚᱸᱜᱼᱚ ᱱᱚᱝᱠᱟ ᱛᱮ, ᱦᱚᱸᱜᱼᱚᱭ᱾ ᱟᱨ ᱦᱚᱸᱜᱼᱚᱭ ᱢᱤᱫᱴᱮᱡ ᱫᱟᱨᱮ, ᱱᱚᱣᱟ ᱫᱟᱨᱮ ᱟᱹᱰᱤ ᱟᱹᱱᱟᱹᱲᱤ ᱜᱤᱧ ᱧᱮᱞ ᱠᱮᱫᱟ, ᱞᱟᱹᱴᱩ ᱞᱟᱹᱴᱩ ᱥᱟᱠᱟᱢ᱾ ᱟᱨ ᱱᱚᱣᱟ ᱫᱟᱨᱮ ᱫᱚᱠᱚ ᱢᱮᱛᱟᱜ ᱠᱟᱱᱟ ᱥᱟᱦᱟᱨ ᱫᱟᱨᱮ᱾ ᱟᱫᱚ ᱥᱟᱦᱟᱨ ᱫᱟᱨᱮ ᱟᱥᱟᱢ ᱨᱮ ᱤᱧ ᱦᱚᱸᱧ ᱧᱮᱞᱮᱫ ᱠᱟᱱᱟ᱾ ᱱᱚᱜᱼᱚ ᱱᱚᱝᱠᱟ ᱟᱥᱟᱢ ᱨᱮᱭᱟᱜ ᱚᱠᱟ ᱦᱩᱲᱩ ᱪᱟᱥ ᱧᱮᱞ ᱫᱟᱲᱮᱭᱟᱜ ᱠᱟᱱᱟ ᱯᱮ᱾ ᱟᱨ ᱱᱚᱛᱮ ᱵᱟᱹᱭᱦᱟᱹᱲ ᱧᱮᱞᱚᱜ ᱠᱟᱱᱟ ᱮᱠᱫᱚᱢ ᱦᱟᱱᱛᱮ ᱮᱠᱫᱚᱢ ᱢᱤᱫ ᱥᱟᱶ᱾ ᱟᱨ ᱦᱚᱸᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ᱾ ᱟᱨ ᱱᱟᱣᱟ ᱱᱟᱠᱷᱟ ᱦᱚᱸᱧ ᱧᱮᱞ ᱦᱚᱪᱚ ᱯᱮ ᱨᱮᱭᱟᱜ ᱤᱧ ᱠᱩᱨᱩᱢᱩᱴᱩᱭᱮᱫᱟ᱾ ᱟᱨ ᱥᱟᱶᱛᱮ ᱚᱠᱚᱭ ᱟᱞᱮ ᱫᱚᱞ ᱨᱮᱱ ᱦᱚᱲ ᱱᱚᱸᱰᱮ ᱜᱚᱴᱟ ᱧᱮᱞ ᱵᱟᱲᱟ ᱦᱩᱭᱱᱟ ᱵᱟᱹᱭᱦᱟᱹᱲ ᱥᱮᱫ ᱛᱮ, ᱟᱨ ᱱᱚᱸᱰᱮ ᱪᱟᱥᱵᱟᱥ, ᱦᱩᱲᱩ ᱪᱟᱥ ᱠᱚ᱾ ᱟᱫᱚ ᱱᱩᱭ ᱟᱥᱟᱢ ᱨᱮᱱ ᱢᱟᱦᱟᱥᱚᱭ ᱜᱮ ᱢᱮᱱᱟᱭᱟ ᱤᱧ ᱥᱟᱶ ᱨᱮ, ᱟᱨ ᱱᱩᱭ ᱜᱮ ᱤᱧᱮ ᱧᱮᱞ ᱦᱚᱪᱚ ᱠᱤᱫᱤᱧᱟ᱾ ᱟᱨ ᱥᱟᱶᱛᱮ ᱦᱟᱱᱛᱮ ᱨᱮ ᱢᱮᱱᱟᱜ ᱠᱤᱱᱟ ᱵᱟᱨ ᱦᱚᱲ᱾ ᱟᱨ ᱱᱚᱣᱟ ᱜᱮ, ᱟᱪᱪᱷᱟ ᱢᱟᱦᱟᱥᱚᱭ, ᱱᱚᱸᱰᱮ ᱪᱟᱥᱵᱟᱥ ᱠᱚ ᱧᱮᱞ ᱦᱩᱭᱱᱟ, ᱟᱫᱚ ᱛᱤᱱᱟᱹᱜ ᱮᱢ ᱪᱟᱥᱵᱟᱥ ᱠᱟᱫᱟ ᱟᱢ ᱫᱚ? ᱛᱤᱱᱟᱹᱜ ᱦᱩᱲᱩ ᱱᱚᱸᱰᱮᱢ ᱪᱟᱥ ᱠᱟᱫᱟ? ᱛᱤᱱᱟᱹᱜ ᱵᱤᱜᱷᱟᱹ ᱜᱟᱱ? ᱛᱚᱵᱮ ᱢᱟᱦᱟᱥᱚᱭ, ᱟᱢᱮᱢ ᱠᱩᱞᱤ ᱠᱤᱫᱤᱧ, ᱢᱟᱲᱟᱝ ᱨᱮ ᱟᱢ ᱡᱚᱦᱟᱨᱤᱧ ᱮᱢᱟᱢ ᱠᱟᱱᱟ᱾ ᱤᱧᱮᱢ ᱠᱩᱞᱤ ᱠᱤᱫᱤᱧ, ᱟᱢ SP news ᱯᱟᱹᱠᱩᱲ ᱨᱮᱱ ᱵᱟᱹᱵᱩ ᱠᱚᱲᱟ, ᱵᱟᱹᱵᱩ ᱫᱷᱚᱱ, ᱤᱧ ᱥᱮᱫ ᱠᱷᱚᱱ ᱩᱛᱟᱹᱨ ᱥᱟᱨᱦᱟᱣ ᱤᱧ ᱮᱢᱟᱢ ᱠᱟᱱᱟ᱾ ᱟᱫᱚ ᱢᱮᱱ ᱫᱚ ᱢᱮᱱ ᱠᱮᱫ ᱜᱮᱭᱟ ᱟᱥᱟᱢ ᱨᱮᱱ ᱢᱟᱦᱟᱥᱚᱭ᱾ ᱟᱫᱚ ᱮᱱᱦᱚᱸ ᱢᱟᱲᱟᱝ ᱨᱮ ᱢᱤᱫᱴᱮᱡ ᱯᱚᱨᱤᱪᱚᱭ ᱤᱧ ᱞᱟᱹᱭᱟ᱾ ᱤᱧ ᱫᱚ ᱱᱤᱛᱚᱜ ᱫᱚᱧ ᱟᱥᱟᱢ ᱨᱮᱱ ᱠᱟᱱ ᱜᱮᱭᱟ, ᱢᱮᱱᱠᱷᱟᱱ ᱞᱟᱦᱟ ᱫᱚ ᱡᱟᱱᱟᱢ ᱡᱟᱭᱜᱟ ᱫᱚ ᱤᱧᱟᱹᱜ ᱫᱚ ᱡᱷᱟᱲᱠᱷᱚᱸᱰ ᱨᱮᱜᱮ ᱦᱩᱭ ᱞᱮᱱᱟ᱾ ᱡᱷᱟᱲᱠᱷᱚᱸᱰ ᱜᱮ? ᱦᱮᱸ, ᱡᱷᱟᱲᱠᱷᱚᱸᱰ ᱠᱷᱤᱡᱩᱨᱰᱟᱸᱜᱟ ᱟᱛᱳ, ᱛᱷᱟᱱᱟ ᱯᱟᱹᱠᱩᱲᱤᱭᱟ, ᱵᱟᱝ, ᱦᱮᱸ, ᱛᱷᱟᱱᱟ ᱯᱟᱹᱠᱩᱲᱤᱭᱟ, ᱵᱞᱚᱠ ᱦᱚᱸ ᱯᱟᱹᱠᱩᱲᱤᱭᱟ, ᱟᱨ ᱡᱮᱞᱟ ᱫᱚ ᱯᱟᱹᱠᱩᱲ᱾ ᱯᱟᱹᱠᱩᱲ᱾ ᱱᱤᱛᱚᱜ ᱫᱚ ᱯᱟᱹᱠᱩᱲ, ᱯᱟᱹᱦᱤᱞ ᱫᱚ SP ᱥᱟᱱᱛᱟᱞ ᱯᱟᱨᱜᱟᱱᱟ ᱛᱟᱦᱮᱸ ᱠᱟᱱᱟ ᱚᱱᱟ ᱚᱠᱛᱮ ᱨᱮ᱾ ᱟᱫᱚ ᱮᱱᱦᱚᱸ ᱱᱚᱛᱮ ᱨᱮ ᱦᱮᱡ ᱠᱟᱛᱮ ᱤᱧ ᱫᱚ 1979 ᱥᱟᱞ ᱨᱮ ᱱᱚᱛᱮᱧ ᱦᱮᱡ ᱮᱱᱟ᱾ ᱟᱨ ᱤᱱᱠᱟ ᱞᱮᱠᱟ ᱱᱚᱛᱮ ᱨᱮ ᱛᱟᱦᱮᱸ ᱠᱟᱛᱮ ᱜᱮ ᱤᱧ ᱫᱚ 1982 ᱥᱟᱞ ᱨᱮ ᱵᱟᱯᱞᱟ ᱦᱩᱭᱮᱱ ᱛᱤᱧᱟᱹ᱾ ᱟᱨ ᱱᱚᱰᱮ ᱫᱚ ᱜᱷᱟᱨ ᱡᱟᱶᱟᱭ ᱞᱮᱠᱟᱛᱮ ᱢᱤᱱᱟᱹᱧᱟ᱾ ᱟᱥᱟᱢ ᱨᱮ ᱜᱷᱟᱨ ᱡᱟᱶᱟᱭ ᱞᱮᱠᱟ᱾ ᱦᱮᱸ, ᱜᱷᱟᱨ ᱡᱟᱶᱟᱭ ᱞᱮᱠᱟ᱾ ᱟᱨ ᱚᱱᱠᱟ ᱞᱮᱠᱟᱛᱮ ᱱᱚᱛᱮ ᱨᱮ ᱱᱤᱛᱚᱜ ᱫᱚ ᱱᱚᱛᱮ ᱨᱮᱱ ᱢᱟᱦᱟᱥᱚᱭ ᱜᱤᱧ ᱦᱩᱭ ᱠᱟᱱᱟ, ᱢᱮᱱ ᱞᱮᱠᱷᱟᱱ ᱵᱚᱱ᱾ ᱟᱫᱚ ᱱᱚᱛᱮ ᱨᱮ ᱪᱟᱥ ᱫᱚ ᱱᱚᱜᱼᱚᱭ ᱧᱮᱞᱚᱜ ᱠᱟᱱ, ᱚᱠᱟ ᱯᱮ ᱧᱮᱞᱮᱫ ᱠᱟᱱ, ᱱᱚᱣᱟ ᱫᱚ ᱤᱧᱟᱹᱜ ᱠᱟᱱ ᱜᱮᱭᱟ᱾ ᱦᱮᱸ, ᱱᱚᱜᱼᱚ ᱱᱚᱛᱮ ᱯᱮ ᱧᱮᱞ ᱫᱟᱲᱮᱭᱟᱜ ᱠᱟᱱᱟ᱾ ᱦᱮᱸ, ᱱᱚᱰᱮ ᱤᱧᱟᱹᱜ ᱡᱟᱭᱜᱟ ᱫᱚ ᱵᱟᱨ ᱥᱤᱴ ᱢᱮᱱᱟᱜᱼᱟ᱾ ᱛᱤᱱᱟᱹᱜ ᱵᱤᱜᱷᱟᱹ ᱢᱮᱱᱟᱜᱼᱟ? ᱤᱧᱟᱹᱜ ᱫᱚᱠᱷᱚᱞ ᱞᱮᱠᱟ ᱛᱮᱫᱚ ᱱᱚᱰᱮ ᱫᱚ 12 ᱵᱤᱜᱷᱟᱹ ᱢᱮᱱᱟᱜᱼᱟ᱾ 12 ᱵᱤᱜᱷᱟᱹ? 12 ᱵᱤᱜᱷᱟᱹ᱾ ᱟᱨ ᱚᱠᱟᱴᱟᱜ ᱤᱭᱟᱹ ᱞᱮᱠᱟ ᱛᱮᱫᱚ ᱢᱮᱯ ᱨᱮ ᱤᱭᱟᱹ ᱞᱮᱠᱟ ᱛᱮᱫᱚ 7 ᱵᱤᱜᱷᱟᱹ ᱡᱟᱭᱜᱟ ᱫᱚ ᱚᱠᱟ ᱥᱮᱫ ᱨᱮ ᱵᱟᱝ ᱢᱮᱱᱟᱜ ᱛᱤᱧ, ᱟᱹᱣᱨᱤᱧ ᱥᱮᱸᱫᱽᱨᱟ ᱧᱟᱢᱟ᱾ ᱟᱹᱣᱨᱤᱢ ᱥᱮᱸᱫᱽᱨᱟ ᱧᱟᱢᱟ? ᱟᱹᱣᱨᱤᱧ ᱥᱮᱸᱫᱽᱨᱟ ᱧᱟᱢᱟ᱾ ᱟᱫᱚ ᱯᱟᱥᱮᱡ ᱞᱟᱦᱟ ᱛᱟᱭᱚᱢ ᱦᱟᱸᱜ ᱤᱧ ᱥᱮᱸᱫᱽᱨᱟ ᱧᱟᱢᱟ᱾ ᱦᱮᱸ᱾ ᱟᱨ ᱱᱚᱸᱰᱮ ᱫᱚ ᱱᱮᱥ ᱫᱚ ᱟᱹᱰᱤ ᱛᱮᱫ ᱟᱥᱟᱢ ᱫᱚ ᱫᱟᱜ ᱟᱹᱰᱤ ᱟᱸᱴ ᱠᱚᱢ ᱜᱮ ᱤᱭᱟᱹᱛᱮ ᱛᱟᱭᱚᱢ ᱪᱟᱥᱵᱟᱥ ᱚᱱᱠᱟ ᱵᱟᱝ ᱦᱩᱭ ᱞᱮᱱᱟ? ᱵᱟᱝ ᱦᱩᱭ ᱞᱮᱱᱟ ᱛᱟᱭᱚᱢ ᱛᱟᱭᱚᱢ᱾ ᱟᱫᱚ ᱱᱚᱸᱰᱮ 9 ᱵᱤᱜᱷᱟᱹ ᱜᱟᱱᱤᱧ ᱪᱟᱥ ᱟᱠᱟᱫ ᱛᱟᱵᱚᱱᱟ᱾ ᱟᱫᱚ ᱟᱹᱰᱤ ᱵᱮᱥ ᱫᱚ ᱵᱟᱝ ᱦᱩᱭ ᱞᱮᱱᱟ ᱫᱟᱜ ᱨᱮᱭᱟᱜ ᱴᱚᱱᱴᱟ ᱤᱭᱟᱹᱛᱮ᱾ ᱦᱮᱸ᱾ ᱟᱨ ᱱᱤᱱ ᱫᱷᱟᱨᱟ ᱫᱚ ᱟᱹᱰᱤ ᱢᱚᱡᱽ ᱦᱩᱭᱩᱜ ᱠᱟᱱ ᱛᱟᱦᱮᱸ ᱠᱟᱱᱟ᱾ ᱟᱪᱪᱷᱟ, ᱦᱚᱸᱜᱼᱚᱭ ᱡᱮ ᱟᱢ ᱢᱟ ᱜᱷᱟᱨ ᱡᱟᱶᱟᱭ ᱦᱚᱲ, ᱟᱫᱚ ᱱᱚᱰᱮ ᱦᱚᱧᱦᱟᱨ ᱢᱮ, ᱦᱟᱲᱟᱢ ᱢᱮ, ᱚᱠᱚᱭ ᱡᱟᱭᱜᱟ ᱡᱚᱢᱤ ᱠᱟᱫᱟ ᱚᱱᱟ ᱠᱚ, ᱟᱨ ᱤᱱᱟᱹ ᱠᱟᱛᱮ ᱟᱨ ᱟᱢ ᱦᱚᱸ ᱟᱨᱦᱚᱸ ᱡᱟᱭᱜᱟ ᱱᱚᱛᱮ ᱨᱮᱢ ᱦᱟᱛᱟᱣ ᱠᱟᱫᱟ ᱥᱮ ᱪᱮᱫ ᱞᱮᱠᱟ? ᱦᱮᱸ᱾ ᱦᱟᱛᱟᱣ ᱠᱟᱫᱟ ᱵᱟᱢ ᱛᱚ? ᱦᱚᱧᱦᱟᱨᱤᱧ ᱦᱟᱲᱟᱢ ᱥᱮ ᱦᱚᱲᱟᱧ ᱵᱟᱵᱟ ᱚᱠᱟᱴᱟᱜ ᱮ ᱮᱢ ᱠᱟᱣᱫᱤᱧ ᱛᱟᱦᱮᱸ ᱠᱟᱱᱟ, ᱩᱱᱤᱭᱟᱜ ᱡᱟᱭᱜᱟ ᱴᱳᱴᱟᱞ ᱨᱮ ᱜᱚᱴᱟ ᱛᱮ 35 ᱵᱤᱜᱷᱟᱹ ᱜᱟᱱ ᱡᱟᱭᱜᱟ ᱨᱮᱧ ᱯᱟᱲᱟᱣ ᱠᱟᱱᱟ, ᱦᱮᱸ᱾ ᱥᱮᱧ ᱦᱟᱛᱟᱣ ᱠᱟᱫᱟ᱾ ᱟᱨ ᱤᱱᱟᱹ ᱠᱟᱛᱮ ᱤᱧᱦᱚᱸ ᱟᱵᱚ ᱢᱤᱢᱤᱫ ᱵᱚᱭᱦᱟ ᱠᱚ ᱴᱷᱮᱡ ᱠᱷᱚᱡ ᱤᱧᱦᱚᱸ ᱱᱮᱦᱚᱨᱤᱧ ᱫᱚᱦᱚᱭᱮᱫ ᱠᱟᱱᱟ, ᱡᱮᱢᱚᱱ ᱚᱠᱛᱮ ᱱᱟᱹᱯᱤᱛ ᱨᱮ ᱡᱟᱭᱜᱟ ᱡᱚᱢᱤ ᱫᱚ ᱵᱟᱝ ᱰᱷᱮᱨᱚᱜ ᱠᱟᱱᱟ᱾ ᱟᱫᱚ ᱟᱞᱮ ᱜᱷᱟᱨᱚᱸᱡᱽ ᱨᱮᱭᱟᱜ ᱛᱷᱚᱲᱟ ᱜᱟᱱ ᱯᱚᱨᱤᱪᱚᱭ ᱞᱟᱹᱞᱟᱹᱭ ᱦᱚᱸ ᱥᱟᱱᱟᱭᱮᱫᱤᱧ ᱠᱟᱱᱟ᱾ ᱢᱟᱱᱮ ᱜᱷᱟᱨᱚᱸᱡᱽ ᱨᱮ ᱟᱞᱮ ᱠᱷᱤᱡᱩᱨ ᱰᱟᱸᱜᱟᱞ ᱟᱛᱳ ᱨᱮ ᱫᱚ ᱴᱳᱴᱟᱞ ᱯᱟᱥᱮᱡ 20 ᱵᱤᱜᱷᱟᱹ ᱥᱮ 15 ᱵᱤᱜᱷᱟᱹ ᱢᱮᱱᱟᱜᱼᱟ᱾ ᱟᱫᱚ ᱮᱱᱦᱚᱸ ᱟᱞᱮ ᱵᱟᱵᱟ ᱛᱟᱠᱚ ᱦᱚᱸ ᱢᱚᱡᱽ ᱠᱚ ᱵᱩᱫᱽᱫᱷᱤ ᱠᱮᱫᱟ ᱯᱟᱥᱮᱡ, ᱤᱧᱦᱚᱸ ᱯᱟᱥᱮᱡ ᱤᱧ ᱦᱩᱫᱤᱥ ᱠᱟᱜ ᱛᱟᱵᱚᱱ ᱜᱮᱭᱟ, ᱦᱩᱫᱤᱥ ᱠᱮᱫ ᱛᱮᱜᱮ ᱱᱩᱱᱟᱹᱜ ᱫᱚᱧ ᱤᱭᱟᱹ ᱠᱮᱫᱟ᱾ ᱚᱱᱟ ᱫᱚ ᱤᱱᱟᱹᱜ ᱜᱮ ᱢᱮᱱᱟᱜᱼᱟ᱾ ᱚᱸᱰᱮ ᱵᱚᱭᱦᱟ ᱢᱮᱱᱟᱭᱟ, ᱩᱱᱤ ᱤᱭᱟᱹᱭᱮᱫᱟ᱾ ᱥᱟᱶᱛᱮ ᱵᱟᱵᱟ, ᱢᱤᱫ ᱵᱚᱭᱦᱟ ᱫᱚ ᱠᱚᱛᱩᱠ ᱨᱮ, ᱩᱱᱤ ᱦᱚᱸ ᱞᱮ ᱜᱷᱟᱨ ᱡᱟᱶᱟᱭ ᱠᱟᱫᱮᱭᱟ᱾ ᱩᱱᱤ ᱦᱚᱸ ᱰᱷᱮᱨ ᱚᱲᱟᱜ ᱨᱮᱭᱟᱜ ᱠᱷᱚᱱ ᱫᱚ ᱵᱟᱹᱲᱛᱤ ᱥᱚᱢᱯᱚᱛᱤ ᱨᱮᱱ ᱢᱟᱹᱞᱤᱠ ᱦᱩᱭ ᱠᱟᱱᱟ᱾ ᱤᱱᱟᱹ ᱠᱟᱛᱮ ᱛᱟᱞᱟ ᱵᱟ, ᱱᱤᱭᱟᱹ ᱟᱛᱳ ᱯᱷᱮᱰ ᱨᱮᱜᱮ ᱢᱮᱱᱟᱭᱟ, ᱩᱱᱤ ᱦᱚᱸ ᱵᱟᱹᱲᱛᱤ ᱤᱭᱟᱹ ᱠᱮᱫᱟ᱾ ᱟᱨ ᱚᱱᱠᱟ ᱞᱮᱠᱟᱛᱮ ᱟᱞᱮ ᱫᱚᱞᱮ ᱯᱷᱚᱲᱟᱣ ᱟᱠᱟᱱᱛᱮ ᱱᱤᱛᱚᱜ ᱫᱚ ᱦᱟᱱᱛᱮ ᱱᱟᱛᱮ ᱟᱥᱟᱢ ᱟᱨ ᱡᱷᱟᱲᱠᱷᱚᱸᱰ ᱨᱮ ᱮᱱᱛᱮ ᱢᱮᱱᱟᱜ ᱞᱮᱭᱟ ᱜᱩᱥᱴᱤ ᱢᱚᱛᱚ ᱫᱚ᱾ ᱟᱨ ᱚᱱᱠᱟ ᱞᱮᱠᱟᱛᱮ ᱱᱚᱜᱼᱚᱭ ᱢᱚᱡᱽ ᱜᱮᱞᱮ ᱪᱟᱞᱟᱣ ᱵᱟᱱᱟᱣ ᱠᱟᱱᱟ᱾ ᱟᱨ ᱜᱤᱫᱽᱨᱟᱹ ᱠᱚᱦᱚᱸ ᱱᱟᱯᱟᱭ ᱜᱮ ᱦᱟᱨᱟ ᱵᱩᱨᱩ ᱠᱮᱫ ᱠᱚᱣᱟ᱾ ᱜᱤᱫᱽᱨᱟᱹ ᱠᱚᱦᱚᱸ ᱱᱚᱛᱮ ᱨᱮ ᱦᱮᱡ ᱠᱟᱛᱮ ᱚᱞ ᱟᱹᱠᱤᱞ᱾ ᱚᱞ ᱯᱟᱲᱦᱟᱣ ᱠᱟᱛᱮ ᱱᱚᱠᱨᱤ ᱪᱟᱹᱠᱨᱤ ᱨᱮᱦᱚᱸ ᱠᱚ ᱵᱚᱞᱚ ᱵᱟᱲᱟᱭᱮᱱᱟ ᱫᱟᱲᱮᱭᱟᱜ ᱵᱷᱳᱨ᱾ ᱟᱨ ᱤᱧ ᱢᱟ ᱯᱟᱲᱦᱟᱜ ᱤᱧ ᱵᱟᱹᱧ ᱯᱟᱲᱦᱟᱣ ᱫᱟᱲᱮᱭᱟᱜ ᱛᱮ ᱟᱥᱟᱢᱤᱧ ᱫᱟᱹᱲ ᱠᱮᱫᱟ᱾ ᱦᱮᱸ᱾ ᱟᱨ ᱱᱚᱛᱮ ᱨᱮ ᱜᱷᱟᱨ ᱡᱟᱶᱟᱭ ᱦᱩᱭᱱᱟ᱾ ᱜᱷᱟᱨ ᱡᱟᱶᱟᱭ ᱦᱩᱭᱱᱟ, ᱟᱹᱰᱤ ᱵᱮᱠᱟᱨ ᱨᱮᱫᱚ ᱵᱟᱹᱱᱩᱧ ᱛᱟᱵᱚᱱᱟ᱾ ᱟᱫᱚ ᱤᱱᱟᱹᱜᱮ ᱯᱟᱲᱦᱟᱣ ᱵᱟᱹᱧ ᱯᱟᱲᱦᱟᱣ ᱫᱟᱲᱮᱭᱟᱫᱟ᱾ ᱢᱮᱱᱠᱷᱟᱱ ᱟᱹᱰᱤ ᱡᱟᱭᱜᱟ ᱨᱮᱱ ᱢᱟᱹᱞᱤᱠ ᱦᱚᱸ ᱦᱩᱭᱱᱟ᱾ ᱟᱫᱚ ᱡᱷᱟᱲᱠᱷᱚᱸᱰ ᱨᱮᱢᱟ ᱡᱟᱭᱜᱟ ᱟᱹᱰᱤ ᱠᱟᱡᱟᱠ ᱦᱚᱲ ᱦᱚᱯᱚᱱ ᱠᱚ ᱟᱹᱠᱷᱨᱤᱧ ᱮᱫᱟ, ᱟᱫᱚ ᱱᱚᱰᱮ ᱟᱥᱟᱢ ᱨᱮᱦᱚᱸ ᱚᱱᱠᱟ ᱯᱮ ᱟᱹᱠᱷᱨᱤᱧᱮᱫ ᱠᱟᱱ ᱜᱮᱭᱟ ᱦᱚᱲ ᱦᱚᱯᱚᱱ ᱡᱟᱭᱜᱟ ᱠᱚ? ᱚᱱᱟᱜᱮ ᱫᱩᱠ ᱨᱮᱭᱟᱜ ᱠᱟᱛᱷᱟ ᱫᱚ, ᱦᱚᱲ ᱦᱚᱯᱚᱱᱟᱜ ᱢᱤᱫᱴᱮᱡ ᱥᱚᱵᱷᱟᱵᱽ ᱢᱮᱱᱠᱷᱟᱱ ᱟᱹᱰᱤ ᱵᱷᱟᱵᱽᱱᱟᱧ ᱟᱹᱭᱠᱟᱹᱣᱟ ᱤᱧ ᱫᱚ᱾ ᱦᱚᱲ ᱠᱚᱫᱚ ᱠᱷᱩᱵ ᱠᱚ ᱟᱹᱠᱷᱨᱤᱧ ᱮᱫᱟ, ᱤᱧ ᱢᱟ ᱡᱟᱭᱜᱟ ᱤᱭᱟᱹᱛᱮ ᱟᱥᱟᱢᱤᱧ ᱫᱟᱹᱲ ᱠᱮᱫ ᱟᱨᱤᱧ ᱡᱟᱭᱜᱟ ᱡᱩᱢᱤ ᱠᱮᱫ᱾ ᱱᱚᱛᱮ ᱨᱮᱦᱚᱸ ᱢᱤᱫ ᱵᱟᱨᱤᱧ ᱧᱮᱞ ᱠᱚᱣᱟ, ᱱᱚᱜᱼᱚᱭ ᱤᱧ ᱛᱤᱸᱜᱩ ᱟᱠᱟᱱ ᱱᱚᱣᱟ ᱤᱧᱟᱹᱜ ᱠᱷᱮᱛ ᱟᱲᱮ ᱨᱮᱜᱮ ᱱᱚᱣᱟ ᱦᱚᱸᱠᱚ ᱟᱹᱠᱷᱨᱤᱧ ᱠᱮᱫᱟ᱾ ᱟᱵᱚ ᱦᱚᱲᱟᱜ ᱡᱟᱭᱜᱟ ᱜᱮ ᱛᱟᱦᱮᱸ ᱠᱟᱱᱟ᱾ ᱟᱵᱚ ᱦᱚᱲ ᱦᱚᱯᱚᱱ ᱠᱚ ᱟᱹᱠᱷᱨᱤᱧ ᱠᱮᱫᱟ᱾ ᱢᱮᱱᱠᱷᱟᱱ ᱫᱩᱠ ᱨᱮᱭᱟᱜ ᱠᱟᱛᱷᱟ, ᱟᱵᱚ ᱦᱚᱲ ᱨᱮ ᱱᱩᱱᱟᱹᱜ ᱜᱮ ᱦᱤᱝᱥᱟᱹ, ᱱᱚᱣᱟ ᱡᱩᱢᱤ ᱫᱚ ᱤᱧ, ᱡᱟᱭᱜᱟ ᱫᱚ ᱤᱧ ᱜᱮ ᱫᱚᱦᱚᱭ ᱨᱮᱭᱟᱜ ᱜᱚᱴᱟ ᱛᱟᱦᱮᱸ ᱠᱟᱱ ᱛᱤᱧᱟᱹ, ᱢᱮᱱᱠᱷᱟᱱ ᱩᱱᱠᱩ ᱦᱚᱲ ᱠᱚ ᱮᱲᱮ ᱠᱤᱫᱤᱧ ᱛᱮ ᱵᱟᱹᱧ ᱫᱚᱦᱚ ᱫᱟᱲᱮᱭᱟᱫᱟ᱾ ᱟᱨ ᱚᱱᱠᱟ ᱞᱮᱠᱟᱛᱮ ᱱᱚᱣᱟ ᱫᱚ ᱮᱴᱟᱜ ᱡᱟᱹᱛᱟᱜ ᱤᱭᱟᱹᱨᱮ ᱮᱴᱟᱜ ᱡᱟᱹᱛ ᱠᱚ ᱦᱟᱛᱟᱣ ᱠᱮᱫᱟ᱾ ᱦᱟᱛᱟᱣ ᱠᱮᱫᱟ᱾ ᱱᱚᱜᱼᱚᱭ ᱛᱤᱸᱜᱩ ᱟᱠᱟᱱ ᱱᱚᱣᱟ ᱜᱮ ᱵᱷᱟᱵᱽᱱᱟ ᱨᱮᱭᱟᱜ ᱱᱚᱣᱟ ᱡᱟᱭᱜᱟ ᱵᱟᱝ? ᱦᱮᱸ᱾ ᱮᱱᱦᱚᱸ ᱢᱚᱛᱞᱚᱵ ᱛᱟᱦᱮᱸ ᱠᱟᱱᱟ, ᱡᱮᱢᱚᱱ ᱱᱚᱰᱮ ᱟᱢ ᱦᱟᱛᱟᱣ ᱨᱮᱭᱟᱜ ᱢᱚᱛᱞᱚᱵ ᱛᱟᱦᱮᱸ ᱠᱟᱱᱟ, ᱢᱮᱱᱠᱷᱟᱱ ᱥᱮ ᱦᱚᱲ ᱦᱚᱯᱚᱱ ᱠᱚ ᱱᱚᱰᱮ ᱵᱷᱚᱨᱟᱣ ᱠᱚ ᱨᱮᱭᱟᱜ ᱜᱮ ᱢᱚᱛᱞᱚᱵ ᱛᱟᱦᱮᱸ ᱠᱟᱱ ᱛᱤᱧᱟᱹ᱾ ᱮᱱᱛᱮᱫ ᱟᱞᱮᱭᱟᱜ ᱱᱚᱰᱮ ᱦᱚᱸ ᱟᱭᱢᱟ ᱩᱛᱟᱹᱨ ᱡᱟᱭᱜᱟ ᱢᱮᱱᱟᱜᱼᱟ, ᱱᱚᱰᱮ ᱢᱟᱞᱮ ᱚᱲᱟᱜᱟ᱾ ᱟᱫᱚ ᱦᱚᱲ ᱦᱚᱲ ᱡᱩᱫᱤ ᱥᱟᱸᱜᱮ ᱞᱮ ᱛᱟᱦᱮᱱ ᱠᱷᱟᱱ ᱫᱚ ᱢᱤᱫᱴᱮᱱ ᱨᱟᱹᱥᱠᱟᱹ, ᱨᱟᱹᱥᱠᱟᱹ, ᱦᱚᱲ ᱦᱚᱲ ᱢᱤᱫᱴᱮᱱ ᱧᱤᱫᱟᱹ ᱧᱩᱛᱟᱹ ᱨᱩᱣᱟᱹ ᱦᱟᱹᱥᱩ ᱨᱮᱭᱟᱜ ᱫᱩᱠ ᱥᱩᱠ ᱜᱚᱲᱚ ᱜᱚᱯᱚᱲᱚ ᱵᱚᱞᱮ᱾ ᱜᱚᱲᱚ ᱜᱚᱯᱚᱲᱚ ᱦᱩᱭ ᱨᱮᱭᱟᱜ᱾ ᱢᱮᱱᱠᱷᱟᱱ ᱟᱵᱚ ᱦᱚᱲ ᱦᱚᱲ ᱨᱮ ᱱᱚᱜᱼᱚ ᱱᱚᱣᱟ ᱢᱤᱫᱴᱮᱡ ᱤᱭᱟᱹ ᱢᱮᱱᱟᱜᱼᱟ᱾ ᱟᱫᱚ ᱱᱚᱜᱼᱚ ᱱᱚᱣᱟ ᱜᱮ ᱟᱹᱰᱤ ᱫᱩᱠ ᱨᱮᱭᱟᱜ ᱠᱟᱛᱷᱟ ᱫᱚ᱾ ᱮᱴᱟᱜ ᱡᱟᱹᱛ ᱴᱷᱮᱡ ᱠᱚ ᱟᱹᱠᱷᱨᱤᱧᱟ᱾ ᱮᱴᱟᱜ ᱡᱟᱹᱛ ᱴᱷᱮᱡ ᱠᱚ ᱟᱹᱠᱷᱨᱤᱧ ᱠᱮᱫᱟ᱾ ᱦᱚᱲ ᱢᱟ ᱦᱚᱲ ᱦᱚᱲ ᱫᱚ ᱵᱟᱠᱚ ᱞᱟᱹᱭ ᱠᱚᱣᱟ᱾ ᱟᱫᱚ ᱱᱮᱦᱚᱨᱚᱜ ᱠᱟᱹᱱᱟᱹᱧ ᱡᱮᱢᱚᱱ ᱱᱚᱝᱠᱟ ᱫᱚ ᱟᱞᱚ ᱦᱩᱭᱩᱜ, ᱵᱤᱪᱠᱚᱢ ᱦᱚᱲ ᱫᱚ ᱦᱚᱲ ᱜᱮ᱾ ᱟᱨ ᱮᱱᱛᱮᱫ ᱱᱤᱭᱟᱹᱧ ᱵᱟᱰᱟᱭᱟ, ᱦᱚᱲ ᱫᱚᱢ ᱜᱚᱡ ᱞᱮᱱᱠᱷᱟᱱ ᱢᱤᱫ ᱰᱷᱮᱞᱟ ᱦᱟᱥᱟ ᱨᱮᱦᱚᱸᱭ ᱮᱢᱟᱢᱟ᱾ ᱫᱤᱠᱩ ᱡᱟᱹᱛ ᱫᱚ ᱡᱟᱦᱟᱸ ᱛᱤᱱᱟᱹᱜ ᱮᱢ ᱜᱟᱛᱮᱜ ᱟᱨ ᱡᱟᱦᱟᱸ ᱛᱤᱱᱟᱹᱜ ᱮᱢ ᱡᱚᱢ ᱥᱤᱢᱚᱜ, ᱴᱟᱠᱟ ᱯᱚᱭᱥᱟ ᱦᱩᱲᱩ ᱪᱟᱣᱞᱮ ᱛᱟᱦᱮᱱ ᱵᱷᱳᱨ ᱜᱮ, ᱢᱮᱱᱠᱷᱟᱱ ᱜᱚᱡ ᱞᱮᱱ ᱦᱤᱞᱳᱜ ᱫᱚ ᱯᱷᱟᱨᱟᱠ ᱠᱷᱚᱡ ᱮ ᱠᱚᱭᱚᱜ ᱠᱟᱢᱟ, ᱥᱩᱨ ᱨᱮ ᱪᱟᱞᱟᱜ ᱢᱟᱭ ᱪᱷᱩᱛᱩᱜᱼᱟ᱾ ᱚᱱᱟ ᱤᱧ ᱫᱚ ᱟᱹᱰᱤ ᱵᱷᱟᱵᱽᱱᱟ ᱜᱤᱧ ᱵᱩᱡᱷᱟᱹᱣᱮᱫ ᱛᱟᱵᱚᱱᱟ᱾ ᱟᱪᱪᱷᱟ᱾ ᱟᱫᱚ ᱚᱱᱟ ᱤᱭᱟᱹᱛᱮ ᱤᱧ ᱦᱚᱸ ᱢᱤᱫ ᱵᱟᱨ ᱱᱚᱛᱮ ᱨᱮ ᱦᱳᱭ, ᱢᱟᱲᱟᱝ ᱨᱮᱧ ᱞᱟᱹᱭ ᱟᱵᱚᱱᱟ, ᱟᱨᱤᱧ ᱞᱟᱹᱭ ᱟᱠᱟᱫ ᱜᱮᱭᱟ, ᱵᱚᱞᱮ 1979 ᱥᱟᱞ ᱨᱮᱧ ᱦᱮᱡ ᱟᱠᱟᱱ᱾ ᱛᱚ ᱚᱱᱟ ᱞᱟᱦᱟᱨᱮ ᱡᱷᱟᱲᱠᱷᱚᱸᱰ ᱨᱮᱭᱟᱜ ᱚᱵᱚᱥᱛᱷᱟ ᱫᱚ ᱤᱧ ᱫᱚ ᱟᱹᱰᱤ ᱢᱚᱡᱽ ᱜᱤᱧ ᱵᱩᱡᱷᱟᱹᱣᱮᱫ ᱛᱟᱦᱮᱸ ᱠᱟᱱᱟ᱾ ᱢᱟᱱᱮ ᱚᱠᱟ ᱦᱚᱲᱟᱜ ᱡᱟᱭᱜᱟ ᱫᱚ ᱦᱚᱲ ᱴᱷᱮᱱ ᱜᱮ ᱛᱟᱦᱮᱸ ᱠᱟᱱᱟ, ᱢᱮᱱᱠᱷᱟᱱ ᱱᱤᱛᱚᱜ ᱵᱚᱞᱮ ᱟᱹᱰᱤ ᱦᱚᱲᱟᱜ ᱡᱟᱭᱜᱟ ᱚᱯᱚᱨ ᱡᱟᱹᱛ ᱮᱢᱟᱱ ᱴᱷᱮᱡ ᱪᱟᱞᱟᱜ ᱠᱟᱱᱟ᱾ ᱦᱮᱸ, ᱱᱤᱛᱚᱜ ᱫᱚ ᱜᱚᱴᱟ ᱜᱤᱧ ᱧᱮᱞᱮᱫ ᱠᱟᱱᱟ᱾ ᱟᱹᱠᱷᱨᱤᱧ ᱫᱟᱠᱚ ᱮᱱᱛᱮ᱾ ᱦᱮᱸ, ᱯᱟᱹᱠᱩᱲ ᱠᱷᱚᱡ ᱫᱩᱢᱠᱟ ᱪᱟᱞᱟᱜ ᱦᱤᱡᱩᱜ ᱨᱮᱧ ᱧᱮᱞᱟ ᱜᱚᱴᱟ ᱦᱚᱲᱟᱜ ᱡᱟᱭᱜᱟ ᱨᱮ ᱟᱹᱰᱤ ᱚᱯᱚᱨ ᱡᱟᱹᱛ ᱠᱚ ᱰᱮᱨᱟᱭᱮᱱᱟ᱾ ᱟᱫᱚ ᱱᱚᱣᱟ ᱫᱚ ᱵᱷᱟᱵᱽᱱᱟ ᱨᱮᱭᱟᱜ ᱠᱟᱛᱷᱟ, ᱫᱩᱠ ᱤᱧ ᱵᱩᱡᱷᱟᱹᱣᱮᱫ ᱠᱟᱱᱟ ᱮᱱᱛᱮ, ᱚᱱᱟ ᱫᱚ ᱦᱟᱥᱟ ᱡᱟᱭᱜᱟ ᱞᱟᱹᱜᱤᱫ ᱫᱚ᱾ ᱢᱮᱱᱠᱷᱟᱱ ᱱᱮᱦᱚᱨᱤᱧ ᱫᱚᱦᱚᱭᱮᱫ ᱠᱟᱱᱟ ᱡᱮᱢᱚᱱ ᱱᱚᱝᱠᱟ ᱚᱯᱚᱨ ᱡᱟᱹᱛ ᱴᱷᱮᱱ ᱟᱞᱚᱵᱚᱱ ᱟᱹᱠᱷᱨᱤᱧ᱾ ᱟᱹᱠᱷᱨᱤᱧ᱾